ᱛᱚᱵᱮ ᱫᱮᱞᱟ ᱵᱚᱱ ᱯᱮᱲᱟ ᱦᱚᱲ ᱠᱚ, ᱵᱷᱟᱵᱤ ᱠᱚ ᱥᱟᱢᱟᱝ ᱛᱮ ᱡᱚᱛᱚ ᱟᱹᱜᱩ ᱞᱮᱫᱟ ᱢᱟᱹᱭ ᱥᱨᱟᱵᱚᱱᱤ, ᱵᱟᱹᱧ ᱵᱟᱲᱟᱭᱟ ᱚᱠᱟ ᱞᱮᱠᱟ ᱨᱟᱹᱥᱠᱟᱹᱭ ᱥᱟᱨᱥᱟᱣ ᱟᱠᱟᱫᱼᱟ᱾ ᱛᱚᱵᱮ ᱱᱚᱣᱟ ᱫᱷᱟᱨᱮ ᱫᱚ ᱠᱚᱲᱟ ᱠᱚ ᱟᱹᱰᱤ ᱡᱳᱨ ᱠᱚ ᱨᱟᱹᱥᱠᱟᱹ ᱟᱠᱟᱫᱼᱟ᱾ ᱵᱟᱭᱟ, ᱡᱳᱨ ᱨᱟᱹᱥᱠᱟᱹᱭ ᱛᱟᱵᱚᱱ ᱯᱮ ᱮᱸᱜᱟᱛᱮ᱾ ᱡᱟᱦᱟᱸ ᱠᱚᱨᱮ ᱵᱟᱝ ᱜᱟᱱᱚᱜᱼᱟ ᱞᱟᱹᱭᱟᱹᱧ ᱛᱟᱵᱚᱱ ᱯᱮ, ᱦᱳᱭ ᱥᱮ? ᱮ ᱢᱟᱹᱭ, ᱜᱟᱱᱚᱜ ᱠᱟᱱᱟ ᱥᱮ ᱵᱟᱝ ᱜᱚ? ᱞᱟᱹᱭ ᱟᱞᱮ ᱯᱮ ᱮᱸᱜᱟᱛᱮ᱾ ᱜᱤᱫᱽᱨᱟᱹ ᱦᱚᱲ ᱵᱟᱞᱮ ᱵᱩᱡᱟ ᱟᱞᱮ ᱫᱚ, ᱦᱳᱭ ᱥᱮ? ᱦᱚᱯᱚᱱ ᱟᱭᱳ ᱦᱩᱭᱩᱜ ᱠᱟᱱᱟ ᱛᱚ? ᱠᱟᱛᱷᱟᱧ ᱮᱢ ᱮᱫᱟ᱾ ᱥᱟᱠᱨᱟᱛ ᱠᱟᱨᱟᱦᱤ ᱡᱚᱠᱷᱚᱱ ᱛᱮᱦᱮᱧ ᱥᱴᱮᱡ ᱨᱮ ᱢᱮᱱᱟᱭᱟ, ᱵᱷᱟᱜᱮ ᱵᱷᱟᱜᱮ ᱛᱮ ᱡᱩᱫᱤ ᱵᱟᱝ ᱦᱩᱭᱩᱜᱼᱟ, ᱥᱤᱡᱟᱨ ᱠᱟᱛᱮ ᱨᱮᱦᱚᱧ ᱦᱩᱭ ᱦᱚᱪᱚᱭᱟ᱾ ᱠᱳᱱᱳ ᱠᱟᱛᱷᱟ ᱜᱮ ᱵᱟᱝ ᱠᱟᱱᱟ᱾ ᱛᱚᱵᱮ ᱫᱮᱞᱟ ᱵᱚᱱ ᱯᱮᱲᱟ ᱦᱚᱲ ᱠᱚ, ᱱᱚᱝᱠᱟ ᱜᱮ ᱱᱟᱠᱷᱟᱡ ᱵᱮᱥᱤ ᱠᱟᱛᱷᱟ ᱫᱚ ᱵᱟᱹᱧ ᱢᱟᱲᱟᱝᱮᱜᱼᱟ᱾ ᱟᱨ ᱱᱚᱣᱟ ᱫᱚᱯᱮ ᱵᱟᱲᱟᱭ ᱜᱮᱭᱟ, ᱠᱟᱨᱟᱦᱤ ᱡᱟᱦᱟᱸ ᱨᱮ ᱛᱟᱦᱮᱱᱟᱭ, ᱠᱩᱲᱤ ᱠᱚ ᱫᱟᱹᱲ ᱨᱮᱱᱟᱜ ᱦᱚᱨ ᱵᱟᱯᱮ ᱧᱟᱢᱟ᱾ ᱟᱹᱰᱤ ᱵᱷᱚᱫᱨᱚ ᱠᱚᱲᱟ ᱠᱟᱹᱱᱟᱹᱧ ᱱᱮᱛᱟᱨ ᱫᱚ, ᱵᱟᱹᱧ ᱞᱟᱹᱭ ᱵᱟᱲᱟᱭᱮᱫᱟ ᱪᱮᱫ ᱦᱚᱸ, ᱦᱳᱭ ᱥᱮ᱾ ᱵᱟᱠᱷᱟᱡ ᱜᱮᱠᱚ ᱵᱟᱲᱟᱭᱟ ᱠᱟᱨᱟᱦᱤ ᱢᱟᱱᱮ ᱟᱹᱰᱤ ᱵᱟᱪᱟᱞ ᱵᱟᱪᱟᱞ ᱠᱟᱛᱷᱟᱭ ᱞᱟᱹᱭᱟ᱾ ᱱᱮᱛᱟᱨ ᱫᱚ ᱟᱫᱚ ᱵᱟᱪᱟᱞ ᱠᱟᱛᱷᱟ ᱞᱟᱹᱭ ᱞᱟᱡᱟᱜ ᱠᱟᱱᱟ᱾ ᱱᱮᱛᱟᱨ ᱫᱚ ᱤᱧ ᱠᱷᱚᱱᱟᱜ ᱠᱩᱲᱤ ᱜᱮ ᱵᱮᱥᱤ ᱠᱟᱛᱷᱟ ᱠᱚ ᱢᱮᱱ ᱮᱫᱟ, ᱵᱟᱪᱟᱞ ᱵᱟᱪᱟᱞ᱾ ᱪᱮᱫ ᱞᱮᱠᱟ ᱠᱚ ᱢᱮᱱ ᱮᱫᱟ, ᱠᱩᱧ ᱜᱷᱟᱴ ᱰᱟᱹᱰᱤ ᱜᱷᱟᱴ ᱰᱟᱦᱟᱨ ᱨᱮᱜᱮ ᱠᱚ ᱧᱟᱯᱟᱢ ᱠᱟᱱᱟ᱾ ᱮ ᱦᱚᱯᱚᱱ ᱟᱭᱳ, ᱵᱚᱞᱚ ᱟᱠᱟᱫ ᱢᱮᱭᱟ᱾ ᱪᱮᱫ ᱭᱟ ᱵᱚᱞᱚ ᱟᱠᱚ ᱠᱟᱱᱟ ᱭᱟ ᱱᱮᱛᱟᱨ ᱠᱩᱲᱤ ᱠᱚᱫᱚ? ᱥᱟᱹᱨᱤ ᱠᱟᱛᱷᱟ᱾ ᱤᱧ ᱢᱟ ᱛᱚ ᱮᱸᱜᱟᱛ ᱟᱸᱡᱚᱢ ᱠᱟᱛᱮ ᱪᱮᱫ ᱞᱮᱠᱟ ᱪᱚᱧ ᱵᱩᱡᱷᱟᱹᱣᱟ᱾ ᱥᱟᱹᱨᱤ ᱠᱟᱛᱷᱟ ᱫᱚ ᱥᱟᱹᱨᱤ ᱠᱟᱛᱷᱟ ᱜᱤᱧ ᱢᱮᱱᱟ᱾ ᱡᱟᱦᱟᱸ ᱨᱮᱜᱮ ᱠᱚ ᱧᱟᱯᱟᱢᱟ ᱠᱩᱲᱤ ᱠᱚ, ᱮ ᱦᱚᱯᱚᱱ ᱟᱭᱳ, ᱵᱚᱞᱚ ᱟᱠᱟᱫ ᱢᱮᱭᱟ᱾ ᱱᱟᱹᱭ ᱜᱷᱟᱴ, ᱜᱟᱰᱟ ᱜᱷᱟᱴ, ᱡᱟᱦᱟᱸ ᱠᱚᱨᱮ ᱜᱮ, ᱨᱟᱥᱛᱟ ᱠᱚᱨᱮ ᱦᱚᱸ ᱚᱱᱠᱟᱛᱮ ᱧᱟᱯᱟᱢ ᱜᱚᱫᱚᱜ ᱟᱠᱚ, ᱮ ᱢᱟᱹᱭ, ᱵᱚᱞᱚ ᱟᱠᱟᱫ ᱢᱮᱭᱟ᱾ ᱞᱚᱠᱠᱷᱤ ᱵᱷᱟᱱᱰᱟᱨ, ᱞᱚᱠᱠᱷᱤ ᱵᱷᱟᱱᱰᱟᱨ ᱨᱮᱱᱟᱜ ᱯᱚᱭᱥᱟ᱾ ᱢᱚᱪᱟᱧ ᱫᱟᱞ ᱛᱟᱯᱮᱭᱟ ᱮᱸᱜᱟᱛᱮ᱾ ᱡᱚᱠᱷᱚᱱ ᱯᱮ ᱞᱟᱹᱭᱟ, ᱰᱟᱭᱨᱮᱠᱴ ᱞᱟᱹᱭ ᱯᱮ, ᱮ ᱦᱚᱯᱚᱱ ᱟᱭᱳ, ᱞᱚᱠᱠᱷᱤ ᱵᱷᱟᱱᱰᱟᱨ ᱨᱮᱱᱟᱜ ᱯᱚᱭᱥᱟ ᱵᱚᱞᱚ ᱟᱠᱟᱫ ᱢᱮᱭᱟ᱾ ᱮᱸᱰᱮᱠᱷᱟᱱ ᱵᱷᱟᱜᱮ ᱟᱸᱡᱚᱢᱚᱜᱼᱟ᱾ ᱮᱸᱜᱟᱛᱮ ᱟᱠᱚ ᱫᱚ ᱦᱟᱱᱟ ᱱᱟᱣᱟ ᱠᱚ ᱢᱮᱱᱟ, ᱮ ᱦᱚᱯᱚᱱ ᱟᱭᱳ, ᱵᱚᱞᱚ ᱟᱠᱟᱫ ᱢᱮᱭᱟ᱾ ᱚᱱᱠᱟ ᱫᱚ ᱵᱟᱠᱚ ᱢᱮᱱᱟ, ᱦᱳᱭ᱾ ᱥᱮᱬᱟ ᱟᱯᱮ ᱠᱟᱹᱱᱟᱹᱧ, ᱵᱟᱠᱷᱟᱱ ᱯᱮ ᱞᱟᱹᱭᱟ, ᱠᱟᱨᱟᱦᱤ ᱪᱮᱫ ᱠᱚ ᱭᱟᱭ ᱢᱮᱱ ᱛᱟᱭᱟ᱾ ᱡᱟᱧ ᱟᱸᱡᱚᱢ ᱟᱠᱟᱫᱟ, ᱚᱱᱟ ᱜᱤᱧ ᱢᱮᱱ ᱮᱫᱟ᱾ ᱱᱚᱝᱠᱟ ᱵᱷᱟᱵ ᱞᱟᱹᱭ ᱯᱮ, ᱦᱮᱸ ᱢᱟᱹᱭ, ᱞᱚᱠᱠᱷᱤ ᱵᱷᱟᱱᱰᱟᱨ ᱨᱮᱱᱟᱜ ᱯᱚᱭᱥᱟ ᱵᱚᱞᱚ ᱟᱠᱟᱫ ᱢᱮᱭᱟ᱾ ᱮᱸᱰᱮᱠᱷᱟᱱ ᱠᱟᱹᱡ ᱵᱷᱟᱜᱮ ᱟᱸᱡᱚᱢᱚᱜᱼᱟ᱾ ᱮᱢᱚᱱ ᱛᱷᱚᱛᱱᱟᱧ ᱫᱟᱞ ᱛᱟᱯᱮᱭᱟ, ᱦᱚᱯᱚᱱ ᱵᱚᱞᱚ ᱟᱠᱟᱫ ᱢᱮᱭᱟ᱾ ᱪᱮᱫ ᱞᱮᱠᱟ ᱪᱚ ᱟᱸᱡᱚᱢᱚᱜ ᱠᱟᱱᱟ᱾ ᱱᱚᱜᱼᱚᱭ ᱱᱚᱝᱠᱟᱱ ᱠᱟᱛᱷᱟ ᱠᱟᱱᱟ, ᱦᱳᱭ ᱥᱮ? ᱟᱫᱚ ᱡᱟᱦᱟᱱᱟᱜ ᱟᱞᱚᱯᱮ ᱢᱚᱱᱮ ᱛᱟᱵᱚᱱᱟ, ᱥᱟᱹᱨᱤ ᱠᱟᱛᱷᱟ ᱫᱚ ᱱᱚᱣᱟ ᱜᱮ ᱠᱟᱱᱟ, ᱥᱟᱠᱨᱟᱛ ᱠᱟᱨᱟᱦᱤᱭᱟᱜ ᱛᱷᱚᱛᱱᱟ ᱫᱚ ᱟᱹᱰᱤᱴᱟᱜ ᱜᱮ ᱞᱟᱥᱮᱨᱟ᱾ ᱮᱠᱷᱚᱱᱳ ᱤᱧᱟᱹᱜ ᱨᱩᱯ ᱟᱹᱣᱨᱤ ᱯᱮ ᱧᱮᱧᱟᱢᱟ, ᱮᱸᱜᱟᱛᱮ ᱫᱟᱹᱲ ᱦᱚᱨ ᱯᱮ ᱟᱫ ᱜᱚᱫ ᱠᱟᱜᱼᱟ᱾ ᱛᱚᱵᱮ ᱤᱧ ᱫᱚ ᱱᱮᱛᱟᱨ ᱫᱚ ᱵᱟᱪᱟᱞ ᱠᱟᱛᱷᱟ ᱵᱟᱹᱧ ᱢᱮᱱᱫᱟ, ᱚᱱᱠᱟ ᱠᱩᱲᱤ ᱠᱚᱜᱮ ᱵᱮᱥᱤ ᱠᱚ ᱢᱮᱱᱫᱟ, ᱟᱫᱚ ᱱᱤᱡᱮ ᱫᱚ ᱠᱚᱲᱟ ᱫᱚ ᱪᱮᱫ ᱟᱫᱚᱢ ᱞᱟᱹᱭᱟ ᱮᱸᱜᱟᱛᱮ? ᱱᱚᱜᱼᱚᱭ ᱱᱚᱝᱠᱟᱱ ᱠᱟᱛᱷᱟ ᱠᱟᱱᱟ᱾ ᱛᱚᱵᱮ ᱤᱧᱟᱹᱜ ᱠᱟᱛᱷᱟ ᱫᱚ ᱟᱹᱰᱤᱴᱟᱜ ᱜᱮ ᱱᱟᱠᱷᱟᱡ ᱪᱮᱫ ᱞᱮᱠᱟ ᱪᱚ ᱟᱸᱡᱚᱢᱚᱜᱼᱟ, ᱛᱚᱵᱮᱧ ᱢᱮᱛᱟ ᱯᱮᱭᱟ, ᱤᱧᱟᱹᱜ ᱠᱟᱛᱷᱟ ᱫᱚ ᱛᱟᱞᱟ ᱨᱮᱫᱚ ᱟᱞᱚᱯᱮ ᱟᱸᱡᱚᱢᱟ, ᱢᱩᱪᱟᱹᱫ ᱨᱮ ᱟᱸᱡᱚᱢ ᱛᱟᱵᱚᱱ ᱯᱮ, ᱦᱳᱭ ᱥᱮ? ᱛᱟᱞᱟ ᱨᱮᱫᱚ ᱱᱟᱠᱷᱟᱡ ᱦᱟᱲᱦᱟᱫ ᱜᱮ ᱟᱸᱡᱚᱢᱚᱜᱼᱟ, ᱠᱟᱛᱷᱟ ᱢᱩᱪᱟᱹᱫ ᱨᱮᱫᱚ ᱠᱟᱹᱡ ᱥᱤᱵᱤᱞᱟ, ᱦᱳᱭ ᱥᱮ? ᱱᱚᱜᱼᱚᱭ ᱱᱚᱝᱠᱟᱱ ᱠᱟᱛᱷᱟ ᱠᱟᱱᱟ᱾ ᱟᱫᱚ ᱵᱟᱠᱷᱟᱡ ᱛᱟᱞᱟ ᱨᱮᱯᱮ ᱟᱸᱡᱚᱢᱟ ᱟᱨ ᱫᱚᱢᱮ ᱯᱮ ᱨᱟᱹᱜᱤᱭᱤᱧᱟ᱾ ᱠᱟᱛᱷᱟ ᱠᱚᱫᱚ ᱱᱚᱝᱠᱟ ᱜᱮ, ᱥᱚᱡᱷᱮ ᱠᱟᱛᱷᱟ ᱠᱟᱹᱡ ᱯᱮᱲᱛᱟ ᱧᱚᱜ ᱯᱮ᱾ ᱟᱫᱚ ᱱᱚᱜᱼᱚᱭ ᱱᱚᱝᱠᱟ ᱜᱮ ᱱᱟᱠᱷᱟᱱ ᱯᱨᱳᱜᱨᱟᱢ ᱦᱮᱡ ᱞᱟᱦᱟ, ᱱᱚᱣᱟ ᱡᱚᱜᱚᱛ ᱫᱚ ᱱᱟᱜ ᱠᱷᱟᱡ ᱵᱮᱥᱤ ᱫᱤᱱ ᱫᱚ ᱵᱟᱹᱧ ᱞᱮᱵᱮᱫ ᱟᱠᱟᱫᱟ, ᱛᱚᱵᱮ ᱱᱚᱣᱟ ᱞᱟᱦᱟ ᱤᱧ ᱫᱚ ᱪᱷᱟᱛᱟᱧ ᱥᱟᱨᱟᱣ ᱛᱟᱦᱮᱸᱫ, ᱪᱷᱟᱛᱟ᱾ ᱮᱸᱜᱟᱛᱮ ᱟᱛᱳ ᱟᱛᱳᱧ ᱪᱟᱞᱟᱜᱼᱟ, ᱤᱧ ᱫᱚ ᱨᱮᱸᱜᱮᱡ ᱜᱤᱫᱽᱨᱟᱹ ᱠᱟᱹᱱᱟᱹᱧ, ᱪᱮᱫ ᱮᱢ ᱪᱤᱠᱟᱹᱭᱟ? ᱮ ᱵᱟᱹᱦᱩ, ᱪᱷᱟᱛᱟ ᱯᱮ ᱥᱟᱨᱟᱣ ᱛᱟᱯᱮᱭᱟ ᱜᱳ᱾ ᱟᱫᱚ ᱱᱟᱜ ᱠᱷᱟᱡ ᱚᱱᱠᱟ ᱜᱤᱧ ᱪᱟᱞᱟᱣ ᱟᱠᱟᱱᱟ ᱢᱤᱫᱴᱟᱝ ᱟᱛᱳ ᱨᱮ, ᱟᱨ ᱢᱤᱫᱴᱟᱝ ᱵᱟᱹᱦᱩ ᱠᱩᱲᱤ ᱫᱚ ᱮᱸᱜᱟᱛᱮ ᱨᱟᱹᱯᱩᱫ ᱨᱟᱹᱯᱩᱫ ᱪᱷᱟᱛᱟᱭ ᱟᱹᱜᱩ ᱠᱟᱣᱫᱤᱧᱟ᱾ ᱞᱟᱹᱭᱫᱟᱭ, "ᱠᱟᱨᱟᱦᱤ, ᱟᱢ ᱫᱚ ᱪᱷᱟᱛᱟᱢ ᱥᱟᱨᱟᱣᱮᱫᱼᱟ?" ᱵᱟᱠᱷᱟᱡ ᱫᱚ ᱮᱸᱜᱟᱛᱮ ᱡᱚᱠᱷᱚᱱ ᱪᱷᱟᱛᱟ ᱠᱚ ᱧᱮᱞᱮᱫ ᱛᱟᱭᱟ, ᱡᱷᱚᱛᱚ ᱜᱮᱸᱫᱟᱜ ᱠᱚ ᱚᱲᱮᱡ ᱪᱟᱵᱟ ᱟᱠᱟᱱ ᱛᱟᱭᱟ ᱟᱨ ᱪᱷᱟᱛᱟ ᱨᱮᱱᱟᱜ ᱰᱟᱱᱴᱤᱡ ᱠᱚᱦᱚᱸ ᱨᱟᱹᱯᱩᱫ ᱟᱠᱟᱱ ᱛᱟᱭᱟ᱾ ᱟᱫᱚᱧ ᱢᱮᱛᱟᱭ ᱠᱟᱱᱟ, "ᱮ ᱵᱟᱹᱦᱩ, ᱵᱟᱹᱦᱩ, ᱪᱮᱛᱟᱱ ᱨᱮᱱᱟᱜ ᱜᱮᱸᱫᱟᱜ ᱫᱚᱧ ᱪᱟᱯᱟᱫ ᱜᱤᱰᱤ ᱠᱟᱛᱟᱢᱟ ᱟᱨ ᱞᱟᱛᱟᱨ ᱨᱮ ᱰᱟᱱᱴᱤᱡ ᱤᱧ ᱥᱚᱜᱮᱭᱟᱛᱟᱢᱟ᱾" ᱠᱤ ᱡᱟᱞᱟᱢ ᱵᱩᱡᱟ ᱮᱸᱜᱟᱛᱮ᱾ ᱟᱫᱚᱧ ᱢᱮᱛᱟᱭ ᱠᱟᱱᱟ, "ᱮ ᱵᱟᱹᱦᱩ, ᱪᱮᱛᱟᱱ ᱨᱮᱱᱟᱜ ᱜᱮᱸᱫᱟᱜ ᱫᱚᱞᱟᱝ ᱚᱴᱟᱜ ᱜᱤᱰᱤ ᱠᱟᱛᱟᱢᱟ ᱟᱨ ᱞᱟᱛᱟᱨ ᱨᱮᱫᱚ ᱰᱟᱱᱴᱤᱡ ᱞᱟᱝ ᱥᱚᱜᱮᱭᱟᱛᱟᱢᱟ᱾" ᱟᱫᱚ ᱞᱟᱹᱭᱫᱟ, "ᱠᱟᱨᱟᱦᱤ, ᱪᱮᱫ ᱭᱟᱢ ᱞᱟᱹᱭᱫᱟ?" "ᱵᱟᱝ ᱵᱟᱹᱦᱩ, ᱱᱚᱜᱼᱚᱭ ᱱᱚᱣᱟ ᱠᱟᱛᱷᱟ, ᱪᱷᱟᱛᱟ ᱪᱮᱛᱟᱱ ᱫᱚ ᱚᱲᱮᱡ ᱟᱠᱟᱱ ᱛᱟᱢᱟ, ᱛᱚ ᱚᱱᱟ ᱜᱮᱸᱫᱟᱜ ᱜᱮ ᱪᱟᱯᱟᱫ ᱜᱤᱰᱤ ᱠᱟᱛᱮ ᱱᱟᱣᱟᱱᱟᱜ ᱤᱧ ᱵᱟᱭᱟᱛᱟᱢᱟ, ᱟᱨ ᱰᱟᱱᱴᱤᱡ ᱦᱚᱸ ᱨᱟᱹᱯᱩᱫ ᱟᱠᱟᱱᱟ, ᱰᱟᱱᱴᱤᱡ ᱞᱟᱝ ᱥᱚᱜᱮᱭᱟᱛᱟᱢᱟ᱾" ᱱᱚᱜᱼᱚᱭ ᱱᱚᱝᱠᱟᱱ ᱠᱟᱛᱷᱟ᱾ ᱟᱫᱚ ᱚᱱᱠᱟ ᱞᱮᱠᱟᱛᱤᱧ ᱢᱮᱱᱟ, ᱠᱟᱛᱷᱟ ᱫᱚ ᱠᱷᱟᱨᱟᱯ ᱟᱸᱡᱚᱢᱚᱜᱼᱟ, ᱛᱚᱵᱮ ᱱᱚᱣᱟ ᱵᱷᱟᱜᱟᱣ ᱜᱚᱫ ᱛᱟᱵᱚᱱ ᱯᱮ, ᱦᱳᱭ ᱥᱮ? ᱥᱚᱡᱷᱮ ᱠᱟᱛᱷᱟ ᱜᱮ, ᱠᱟᱛᱷᱟ ᱫᱚ ᱵᱷᱟᱜᱮ ᱠᱟᱛᱷᱟ ᱜᱮ, ᱠᱷᱟᱨᱟᱯ ᱢᱮᱫ ᱛᱮ ᱟᱞᱚ ᱯᱮ ᱦᱟᱛᱟᱣ ᱛᱟᱵᱚᱱᱟ, ᱡᱟᱛᱮ ᱠᱷᱟᱨᱟᱯ ᱞᱮᱠᱟ ᱡᱩᱫᱤ ᱯᱮ ᱦᱟᱛᱟᱣᱟ, ᱠᱷᱟᱨᱟᱯ ᱟᱸᱡᱚᱢᱚᱜᱼᱟ᱾ তবে দিলাম, আচ্ছা ঠিক আছে দাদা, আপনাদের জন্যেও গান হবে। ঝুমুর শিল্পী আছেন, কোন গানটা বলবে সেই গানটা হবে। এমন হিলাই হিলাই দিলি চিটা মাটির গাড়াটায়, ওইটা হবে দাদা? এমন ঢুকাই ঢুকাই দিলি চিটা মাটির গাড়াটায়। ᱭᱟ, ᱪᱮᱫ ᱠᱚ ᱭᱟ ᱠᱚ ᱞᱟᱹᱭ ᱫᱟ ᱭᱟ? ᱢᱚᱭᱟ ᱠᱚᱲᱟ ᱠᱚ᱾ ᱤᱧ ᱵᱟᱲᱟᱭᱟᱹᱧ ᱛᱚ ᱮᱸᱜᱟᱛᱮ᱾ ᱠᱚᱲᱟ ᱠᱚ, ᱤᱧ ᱡᱩᱫᱤ ᱱᱚᱰᱮ ᱵᱟᱹᱧ ᱛᱟᱦᱮᱱᱟ ᱠᱷᱟᱱ ᱫᱚ ᱪᱮᱫ ᱦᱚᱸ ᱵᱟᱝ ᱦᱩᱭᱩᱜᱼᱟ, ᱦᱳᱭ ᱥᱮ? ᱤᱧ ᱡᱩᱫᱤ ᱠᱟᱛᱷᱟ ᱵᱟᱹᱧ ᱢᱮᱱᱟ, ᱢᱮᱱᱮᱡᱟᱨ ᱯᱚᱭᱥᱟ ᱵᱟᱭ ᱤᱢᱟᱹᱧᱟ᱾ ᱱᱚᱜᱼᱚᱭ ᱱᱚᱝᱠᱟᱱ ᱠᱟᱛᱷᱟ᱾ ᱛᱚᱵᱮ ᱫᱮᱞᱟ ᱵᱚᱱ ᱯᱮᱲᱟ ᱦᱚᱲ ᱠᱚ, ᱟᱯᱮ ᱠᱚ ᱥᱟᱢᱟᱝ ᱛᱮᱧ ᱥᱩᱛᱩᱜ ᱟᱹᱜᱩᱭ ᱠᱟᱱ, ᱟᱯᱮ ᱠᱚ ᱥᱟᱢᱟᱝ ᱛᱮᱧ ᱥᱩᱛᱩᱜ ᱟᱹᱜᱩᱭ ᱠᱟᱱ ᱩᱱᱤ ᱯᱩᱨᱩᱞᱤᱭᱟᱹ ᱫᱤᱥᱚᱢ ᱠᱷᱚᱱ ᱡᱟᱦᱟᱸᱭ ᱦᱮᱡ ᱥᱮᱴᱮᱨ ᱟᱠᱟᱱ ᱢᱟᱹᱭ ᱥᱟᱨᱚᱛᱤ, ᱥᱟᱨᱚᱛᱤᱣᱟᱜ ᱥᱮᱨᱮᱧ ᱨᱟᱦᱟ ᱛᱮ᱾ ᱛᱚᱵᱮ ᱥᱟᱹᱨᱤ ᱠᱟᱛᱷᱟᱧ ᱢᱮᱱᱟ, ᱤᱧ ᱫᱚ ᱠᱟᱛᱷᱟ ᱞᱟᱹᱭ ᱞᱟᱹᱜᱤᱫ ᱤᱧ ᱦᱮᱡ ᱟᱠᱟᱱᱟ, ᱠᱟᱛᱷᱟᱧ ᱢᱮᱱᱟ, ᱦᱳᱭ ᱥᱮ? ᱛᱚᱵᱮ ᱫᱮᱞᱟ ᱵᱚᱱ ᱯᱮᱲᱟ ᱦᱚᱲ ᱠᱚ, ᱟᱯᱮ ᱠᱚ ᱥᱟᱢᱟᱝ ᱛᱮᱧ ᱥᱩᱛᱩᱜ ᱟᱹᱜᱩᱭ ᱠᱟᱱ ᱨᱟᱛᱟᱥᱨᱤ ᱥᱤᱝᱜᱟᱨ ᱯᱩᱨᱩᱞᱤᱭᱟᱹ ᱠᱷᱚᱱ ᱢᱟᱹᱭ ᱥᱟᱨᱚᱛᱤ᱾